ᱨᱳᱰ ᱠᱚᱨᱮ ᱚᱠᱚᱭ ᱦᱚᱸ ᱵᱟᱠᱚ ᱧᱮᱞ ᱧᱟᱢᱚᱜ ᱠᱟᱱ ᱫᱚ, ᱜᱤᱫᱽᱨᱟᱹ ᱠᱚᱫᱚ ᱠᱚ ᱚᱠᱚᱭ ᱪᱟᱵᱟᱭᱮᱱᱟ? ᱮ ᱵᱮᱴᱟ, ᱚᱠᱟᱢ ᱪᱟᱞᱟᱜ ᱠᱟᱱᱟ? ᱚᱠᱟ ᱦᱚᱸ ᱵᱟᱝ, ᱠᱷᱮᱞᱤᱧ ᱪᱟᱞᱟᱜ ᱠᱟᱱᱟ᱾ ᱚᱠᱟᱨᱮ ᱠᱷᱮᱞᱮᱢ ᱪᱟᱞᱟᱜ ᱠᱟᱱᱟ? ᱚᱠᱟ ᱦᱚᱸ ᱵᱟᱝ, ᱜᱤᱫᱽᱨᱟᱹ ᱠᱚ ᱵᱟᱠᱚ ᱧᱮᱞᱚᱜ ᱠᱟᱱᱟ, ᱚᱠᱟᱨᱤᱧ ᱠᱷᱮᱞᱟ? ᱦᱟᱯᱮ, ᱤᱧ ᱦᱚᱸ ᱠᱷᱮᱞᱤᱧ ᱪᱟᱞᱟᱜᱼᱟ᱾ ᱦᱮᱸ ᱛᱚ, ᱫᱮᱞᱟ ᱛᱚᱵᱮ᱾ ᱦᱮᱸ ᱢᱩᱥᱠᱟᱱ, ᱤᱧ ᱥᱟᱞᱟᱜ ᱠᱷᱮᱞᱮᱢ ᱪᱟᱞᱟᱜ ᱠᱟᱱᱟ, ᱵᱟᱠᱚ ᱮᱜᱮᱨ ᱢᱮᱭᱟ? ᱵᱟᱠᱚ ᱮᱜᱮᱨᱤᱧᱟ, ᱩᱠᱩ ᱩᱠᱩ ᱛᱮ ᱫᱟᱹᱲ ᱠᱟᱜ ᱟᱹᱧ᱾ ᱛᱚᱵᱮ ᱟᱯᱮᱭᱟᱜ ᱵᱟᱹᱴᱤ ᱛᱷᱟᱹᱨᱤ ᱠᱚ ᱚᱠᱚᱭ ᱢᱟᱸᱡᱟᱭᱟᱭ? ᱟᱞᱮ ᱢᱟᱱᱤᱥᱟ ᱜᱷᱟᱥᱟ ᱠᱟᱜᱼᱟᱭ ᱱᱟᱦᱟᱜ᱾ ᱚ ᱦᱚᱸ᱾ ᱦᱮᱸ ᱛᱚ ᱢᱩᱥᱠᱟᱱ, ᱱᱚᱣᱟ ᱠᱚᱨᱮ ᱜᱮᱞᱟᱝ ᱠᱷᱮᱞᱟ᱾ ᱮ ᱵᱮᱴᱟ, ᱦᱳᱢᱣᱳᱨᱠ ᱠᱚ ᱠᱚᱨᱟᱣ ᱠᱟᱜ ᱟᱢ? ᱵᱟᱹᱧ ᱠᱚᱨᱟᱣ ᱠᱟᱜᱼᱟ᱾ ᱪᱮᱫ ᱞᱟᱹᱜᱤᱫ? ᱟᱞᱮ ᱚᱲᱟᱜ ᱨᱮ ᱧᱤᱫᱟᱹ ᱞᱟᱭᱤᱱ ᱵᱟᱭ ᱛᱟᱦᱮᱸ ᱠᱟᱱᱟ᱾ ᱚ ᱦᱚ ᱦᱚ᱾ ᱮᱱᱠᱷᱟᱱ ᱢᱟ ᱥᱠᱩᱞ ᱨᱮ ᱠᱚ ᱩᱰᱵᱚᱥ ᱦᱚᱪᱚ ᱢᱮᱭᱟ᱾ ᱵᱟᱠᱚ ᱩᱰᱵᱚᱥ ᱦᱚᱪᱚᱧᱟ, ᱤᱧ ᱫᱤᱫᱤ ᱚᱞ ᱠᱟᱹᱛᱤᱧ ᱠᱟᱱᱟᱭ᱾ ᱮ ᱵᱮᱴᱟ, ᱟᱢᱟᱜ ᱜᱮ ᱛᱤᱱᱟᱹᱜ ᱱᱟᱯᱟᱭ, ᱟᱢᱟᱜ ᱫᱚ ᱟᱢ ᱫᱤᱫᱤ ᱚᱞ ᱠᱟᱜ ᱠᱟᱱᱟᱭ᱾ ᱦᱮᱸ ᱢᱩᱥᱠᱟᱱ, ᱟᱢᱟᱜ ᱦᱚᱸᱛᱚ ᱛᱤᱱᱟᱹᱜ ᱱᱟᱯᱟᱭ, ᱟᱯᱮᱭᱟᱜ ᱵᱟᱹᱴᱤ ᱛᱷᱟᱹᱨᱤ ᱠᱚ ᱢᱟᱹᱱᱤᱥᱟᱭ ᱢᱟᱡᱟ ᱠᱟᱜ ᱠᱟᱱᱟ᱾ ᱦᱮᱸ ᱛᱚ, ᱪᱚᱞᱚ ᱵᱮᱴᱟ, ᱥᱠᱩᱞ ᱞᱟᱝ ᱥᱟᱯᱲᱟᱜᱼᱟ, ᱵᱟᱝᱠᱷᱟᱱ ᱚᱲᱟᱜ ᱨᱮᱠᱚ ᱮᱜᱮᱨ ᱞᱟᱝᱟ᱾ ᱦᱮᱸ ᱛᱚ, ᱪᱚᱞᱚ ᱛᱚᱵᱮ᱾ ᱦᱮᱸ ᱢᱩᱥᱠᱟᱱ, ᱟᱯᱮ ᱢᱟᱹᱱᱤ ᱠᱚ ᱥᱠᱩᱞ ᱤᱫᱤᱭᱮᱭᱟᱢ? ᱵᱟᱹᱧ ᱤᱫᱤᱭᱮᱭᱟ, ᱵᱳᱭ ᱠᱷᱟᱛᱟ ᱠᱚ ᱚᱲᱮᱡ ᱠᱟᱛᱤᱧᱟᱭ᱾ ᱦᱮᱸ ᱛᱚ, ᱴᱷᱤᱠ ᱜᱮᱭᱟ ᱵᱮᱴᱟ᱾ ᱥᱟᱯᱲᱟᱣ ᱠᱟᱛᱮ ᱪᱟᱬᱮ ᱚᱰᱚᱝᱚᱜ ᱢᱮ, ᱥᱠᱩᱞ ᱵᱚᱱ ᱪᱟᱞᱟᱜᱼᱟ᱾ ᱦᱮᱸ ᱛᱚ, ᱴᱷᱤᱠ ᱜᱮᱭᱟ᱾ ᱮ ᱫᱤ, ᱚᱞ ᱪᱟᱵᱟ ᱠᱟᱫᱟ ᱛᱤᱧᱟᱢ? ᱦᱮᱸ ᱵᱮᱴᱟ᱾ ᱟᱹᱰᱤ ᱟᱹᱰᱤ ᱥᱟᱨᱦᱟᱣ ᱫᱤᱫᱤ᱾ ᱛᱤᱱᱟᱹᱜ ᱮᱢ ᱪᱮᱦᱨᱟᱜ ᱠᱟᱱᱟ, ᱜᱟᱯᱟ ᱠᱷᱚᱱ ᱫᱚ ᱟᱢ ᱛᱮᱜᱮᱢ ᱚᱞ ᱡᱚᱢᱟ᱾ ᱛᱤᱱᱟᱹᱜ ᱪᱮᱦᱨᱟ ᱟᱡ ᱫᱚ ᱠᱷᱮᱞᱮ ᱪᱟᱞᱟᱣ ᱠᱟᱱᱟ, ᱤᱧ ᱠᱷᱟᱱ ᱫᱚᱭ ᱢᱤᱛᱟᱹᱧ ᱠᱟᱱᱟ, "ᱚᱞ ᱢᱮ᱾" ᱫᱩ ᱴᱟᱭᱤᱢ ᱠᱚ ᱦᱩᱭᱱᱟ, ᱪᱟᱬᱮ ᱥᱠᱩᱞ ᱥᱟᱯᱲᱟᱜ ᱢᱮ, ᱵᱟᱠᱷᱟᱱ ᱤᱧ ᱫᱚ ᱱᱟᱦᱟᱜ ᱤᱧ ᱢᱟᱲᱟᱝᱚᱜ ᱠᱟᱱᱟ, ᱟᱢ ᱫᱚ ᱱᱟᱦᱟᱜ ᱛᱟᱭᱱᱚᱢ ᱛᱟᱭᱱᱚᱢ ᱛᱮᱢ ᱦᱤᱡᱩᱜᱼᱟ᱾